ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱤᱧ ᱵᱟᱲᱟᱭ ᱦᱚᱪᱚᱭᱮᱫ ᱢᱤᱫ ᱜᱩᱨᱩᱛᱛᱚᱯᱩᱨᱱᱚ ᱠᱷᱚᱵᱚᱨ, ᱟᱹᱰᱤ ᱛᱮᱫ ᱟᱹᱰᱤ ᱜᱩᱨᱩᱛᱛᱚᱯᱩᱨᱱᱚ ᱠᱷᱚᱵᱚᱨ ᱠᱟᱱᱟ᱾ ᱟᱨ ᱚᱱᱟᱛᱮ ᱱᱚᱣᱟ ᱵᱷᱤᱰᱤᱭᱳ ᱡᱚᱛᱚ ᱦᱚᱲ ᱯᱮ ᱟᱸᱡᱚᱢᱟ ᱟᱨ ᱡᱚᱛᱚ ᱦᱚᱲ ᱯᱮ ᱧᱮᱞ ᱯᱩᱨᱟᱹᱣ ᱛᱟᱵᱚᱱᱟ᱾ ᱡᱮ ᱡᱚᱛᱚ ᱦᱚᱲ ᱵᱚᱱ ᱵᱟᱰᱟᱭ ᱜᱮᱭᱟ ᱡᱮ ᱵᱷᱟᱨᱚᱛ ᱫᱤᱥᱚᱢ ᱨᱮ ᱢᱤᱫ ᱞᱳᱠᱯᱨᱤᱭᱚ ᱥᱮᱱᱥᱟᱥ ᱦᱩᱭᱩᱜᱼᱟ᱾ ᱯᱨᱚᱛᱮᱠ 10 ᱵᱚᱪᱷᱚᱨ ᱛᱟᱭᱚᱢ ᱛᱟᱭᱚᱢ ᱛᱮ ᱞᱳᱠᱯᱨᱤᱭᱚ ᱥᱮᱱᱥᱟᱥ ᱦᱩᱭᱩᱜ ᱠᱟᱱᱟ, ᱦᱩᱭᱩᱜᱼᱟ᱾ ᱟᱨ ᱱᱮᱥ ᱦᱚᱸ ᱱᱚᱣᱟ ᱞᱳᱠᱯᱨᱤᱭᱚ ᱥᱮᱱᱥᱟᱥ ᱱᱤᱭᱟᱹ ᱵᱟᱨ 2026 ᱨᱮᱭᱟᱜ ᱡᱮ ᱟᱜᱚᱥᱴ ᱪᱟᱸᱫᱳ ᱨᱮᱭᱟᱜ 2 ᱛᱟᱹᱨᱤᱠᱷ ᱠᱷᱚᱱ, 2 ᱟᱜᱚᱥᱴ ᱠᱷᱚᱱ ᱞᱳᱠᱯᱨᱤᱭᱚ ᱥᱮᱱᱥᱟᱥ ᱦᱩᱭᱩᱜ ᱨᱮᱭᱟᱜ ᱥᱟᱯᱲᱟᱣ ᱦᱩᱭᱮᱱᱟ ᱟᱥᱟᱢ ᱨᱮ᱾ ᱟᱨ ᱚᱱᱟ ᱤᱭᱟᱹᱛᱮ ᱡᱚᱛᱚ ᱦᱚᱲ ᱜᱮ ᱱᱚᱣᱟ ᱵᱷᱤᱰᱤᱭᱳ ᱫᱚ ᱟᱸᱡᱚᱢ ᱛᱟᱵᱚᱱ ᱯᱮ ᱡᱮ ᱞᱳᱠᱯᱨᱤᱭᱚ ᱥᱮᱱᱥᱟᱥ ᱥᱮᱴᱮᱨᱮᱱᱟ᱾ ᱚᱱᱟ 2 ᱟᱜᱚᱥᱴ ᱠᱷᱚᱱ ᱞᱳᱠᱯᱨᱤᱭᱚ ᱥᱮᱱᱥᱟᱥ ᱨᱮᱭᱟᱜ ᱥᱟᱯᱲᱟᱣ ᱦᱩᱭᱮᱱᱟ᱾ ᱟᱨ ᱚᱱᱟ ᱤᱭᱟᱹᱛᱮ 17 ᱟᱜᱚᱥᱴ ᱠᱷᱚᱱ, ᱚᱱᱟ 2026 ᱨᱮᱭᱟᱜ 17 ᱟᱜᱚᱥᱴ ᱠᱷᱚᱱ ᱚᱯᱷᱤᱥᱟᱨ ᱠᱚ ᱚᱲᱟᱜ ᱚᱲᱟᱜ ᱠᱚ ᱫᱟᱬᱟᱭᱟ ᱟᱨ ᱞᱳᱠᱯᱨᱤᱭᱚ ᱥᱮᱱᱥᱟᱥ ᱠᱚ ᱥᱮᱱᱥᱟᱥᱟ, ᱡᱮ ᱚᱠᱚᱭ ᱜᱷᱟᱨᱚᱸᱡᱽ ᱨᱮ ᱛᱤᱱᱟᱹᱜ ᱦᱚᱲ ᱟᱠᱚ, ᱞᱟᱹᱴᱩ ᱠᱚ ᱛᱤᱱᱟᱹᱜ, ᱠᱟᱹᱴᱤᱡ ᱠᱚ ᱛᱤᱱᱟᱹᱜ, ᱠᱩᱲᱤ ᱜᱤᱫᱽᱨᱟᱹ ᱛᱤᱱᱟᱹᱜ, ᱠᱚᱲᱟ ᱜᱤᱫᱽᱨᱟᱹ ᱛᱤᱱᱟᱹᱜ, ᱟᱨ ᱩᱱᱠᱩ ᱚᱠᱟ ᱫᱷᱚᱨᱚᱢ ᱨᱮᱱ ᱦᱚᱲ ᱠᱟᱱᱟ ᱠᱚ, ᱪᱮᱫ ᱫᱷᱚᱨᱚᱢ ᱠᱚ ᱚᱞ ᱮᱫᱟ, ᱱᱚᱣᱟ ᱥᱟᱱᱟᱢᱟᱜ ᱠᱚ ᱥᱮᱱᱥᱟᱥᱟ᱾ ᱚᱠᱚᱭ ᱚᱠᱟ ᱫᱷᱚᱨᱚᱢ ᱨᱮᱱ ᱠᱟᱱᱟ ᱠᱚ, ᱚᱱᱟ ᱥᱟᱱᱟᱢᱟᱜ ᱜᱮ ᱞᱳᱠᱯᱨᱤᱭᱚ ᱥᱮᱱᱥᱟᱥ ᱨᱮ ᱚᱠᱚᱭ ᱪᱮᱫ ᱫᱷᱚᱨᱚᱢᱮ ᱚᱞᱚᱜ ᱠᱟᱱᱟ, ᱪᱮᱫ ᱵᱷᱟᱥᱟ ᱛᱮ ᱨᱚᱲ ᱮᱫᱟ, ᱩᱱᱤ ᱫᱚ, ᱩᱱᱤ ᱡᱮ ᱪᱮᱫ ᱵᱷᱟᱥᱟ, ᱪᱮᱫ ᱫᱷᱚᱨᱚᱢ, ᱪᱮᱫ ᱜᱷᱟᱨᱚᱸᱡᱽ ᱨᱮ ᱪᱮᱫ ᱵᱷᱟᱥᱟ ᱛᱮᱠᱚ ᱜᱟᱞᱢᱟᱨᱟᱣᱮᱫ ᱠᱟᱱᱟ, ᱱᱚᱣᱟ ᱥᱟᱱᱟᱢᱟᱜ ᱞᱳᱠᱯᱨᱤᱭᱚ ᱥᱮᱱᱥᱟᱥ ᱨᱮ ᱞᱟᱦᱟ ᱫᱤᱱ ᱠᱚᱨᱮ ᱡᱮᱨᱚᱠᱚᱢ ᱞᱳᱠᱯᱨᱤᱭᱚ ᱥᱮᱱᱥᱟᱥ ᱦᱩᱭ ᱞᱮᱱ, ᱚᱱᱠᱟ ᱜᱮ ᱱᱤᱭᱟᱹ ᱵᱟᱨ ᱦᱚᱸ ᱦᱩᱭᱩᱜᱼᱟ᱾ ᱢᱮᱱᱠᱷᱟᱱ ᱟᱹᱰᱤ ᱜᱩᱨᱩᱛᱛᱚᱯᱩᱨᱱᱚ ᱠᱷᱚᱵᱚᱨ ᱫᱚ ᱱᱚᱣᱟ ᱜᱮ, ᱥᱟᱱᱛᱟᱲ ᱦᱚᱲ ᱫᱚ ᱱᱤᱭᱟᱹ ᱵᱟᱨ ᱪᱮᱫ ᱠᱚ ᱚᱞᱚᱜᱼᱟ? ᱥᱟᱹᱨᱤ ᱠᱚ ᱚᱞᱚᱜᱼᱟ ᱥᱮ ᱥᱟᱨᱱᱟ ᱠᱚ ᱚᱞᱚᱜᱼᱟ ᱥᱮ ᱚᱠᱟᱴᱟᱜ ᱫᱷᱚᱨᱚᱢ ᱠᱚ ᱚᱞᱚᱜᱼᱟ? ᱚᱱᱟ ᱫᱚ ᱟᱯᱮ ᱜᱮ ᱠᱚᱢᱮᱱᱴ ᱠᱟᱛᱮ ᱵᱟᱰᱟᱭ ᱦᱚᱪᱚ ᱵᱚᱱ ᱯᱮ, ᱚᱠᱟᱴᱟᱜ ᱥᱟᱹᱨᱤ ᱫᱷᱚᱨᱚᱢ ᱚᱞᱚᱜ ᱦᱩᱭᱩᱜᱼᱟ ᱥᱮ ᱥᱟᱨᱱᱟ ᱚᱞᱚᱜ ᱦᱩᱭᱩᱜᱼᱟ ᱥᱮ ᱦᱤᱱᱫᱩ ᱚᱞᱚᱜ ᱦᱩᱭᱩᱜᱼᱟ᱾ ᱟᱫᱚᱢ ᱠᱚᱢᱟ ᱠᱚ ᱢᱮᱱᱮᱫ ᱠᱟᱱ ᱥᱟᱨᱱᱟ, ᱥᱚᱱᱟᱛᱚᱱ, ᱦᱤᱱᱫᱩ ᱡᱚᱛᱚ ᱜᱮ ᱢᱤᱫ ᱜᱮᱭᱟ᱾ ᱛᱚᱵᱮ ᱥᱟᱨᱱᱟ, ᱥᱚᱱᱟᱛᱚᱱ, ᱦᱤᱱᱫᱩ, ᱛᱚ ᱚᱠᱟᱴᱟᱜ ᱵᱚᱱ ᱚᱞᱟ? ᱥᱟᱨᱱᱟ ᱵᱚᱱ ᱚᱞᱟ ᱥᱮ ᱦᱤᱱᱫᱩ ᱵᱚᱱ ᱚᱞᱟ ᱥᱮ ᱥᱚᱱᱟᱛᱚᱱ ᱵᱚᱱ ᱚᱞᱚᱜᱼᱟ? ᱚᱱᱟ ᱫᱚ ᱟᱯᱮ ᱜᱮ ᱦᱟᱸᱜ ᱵᱤᱪᱟᱹᱨ ᱛᱟᱵᱚᱱ ᱯᱮ ᱟᱨ ᱯᱮ ᱵᱟᱰᱟᱭ ᱦᱚᱪᱚ ᱵᱚᱱᱟ, ᱥᱮ ᱱᱚᱣᱟ ᱵᱷᱤᱰᱤᱭᱳ ᱡᱟᱦᱟᱸᱭ ᱠᱚ ᱧᱮᱞᱮᱫ ᱠᱟᱱ ᱩᱱᱠᱩ ᱦᱚᱸ ᱡᱮᱢᱚᱱ ᱠᱚ ᱵᱟᱰᱟᱭ ᱫᱟᱲᱮᱭᱟᱜ ᱢᱟ᱾ ᱢᱮᱱᱠᱷᱟᱱ ᱥᱟᱱᱛᱟᱞᱟᱜ ᱵᱷᱟᱥᱟ ᱫᱚ ᱮᱠᱥᱴᱨᱟ ᱜᱮ ᱥᱟᱱᱛᱟᱞᱤ ᱵᱷᱟᱥᱟ ᱠᱟᱱᱟ᱾ ᱟᱨ ᱩᱱᱠᱩᱣᱟᱜ ᱥᱟᱱᱛᱟᱞᱤ ᱡᱟᱦᱟᱸ ᱚᱞᱚᱜ ᱥᱠᱨᱤᱯᱴ, ᱚᱱᱟ ᱦᱚᱸ ᱢᱮᱱᱟᱜ ᱜᱮᱭᱟ, ᱡᱚᱛᱚ ᱦᱚᱲ ᱵᱚᱱ ᱵᱟᱰᱟᱭ ᱜᱮᱭᱟ, ᱚᱱᱟ ᱢᱟ ᱪᱤᱠᱤ ᱠᱟᱱ ᱜᱮ᱾ ᱢᱮᱱᱠᱷᱟᱱ ᱥᱟᱱᱛᱟᱞᱟᱜ ᱫᱷᱚᱨᱚᱢ ᱫᱚ ᱚᱠᱟᱴᱟᱜ ᱦᱩᱭᱩᱜ ᱠᱟᱱᱟ? ᱟᱨ ᱱᱤᱛᱚᱜ ᱡᱮ ᱱᱚᱜᱼᱚᱭ ᱞᱳᱠᱯᱤᱭᱟᱞ ᱥᱮᱱᱥᱟᱥ ᱨᱮ ᱮᱠᱫᱚᱢ ᱥᱮᱴᱮᱨ ᱮᱱᱟ ᱱᱤᱭᱟᱹ ᱟᱜᱚᱥᱴ 2026 ᱨᱮ, ᱟᱜᱚᱥᱴ 2 ᱛᱟᱹᱨᱤᱠᱷ ᱠᱷᱚᱱ ᱥᱟᱹᱛ ᱥᱟᱯᱲᱟᱣ ᱦᱩᱭ ᱮᱱᱟ᱾ ᱟᱨ ᱟᱜᱚᱥᱴ 17 ᱛᱟᱹᱨᱤᱠᱷ ᱠᱷᱚᱱ ᱵᱟᱰᱟᱭ ᱧᱟᱢ ᱠᱟᱱ ᱠᱷᱚᱵᱚᱨ ᱞᱮᱠᱟᱛᱮ, ᱟᱜᱚᱥᱴ 17 ᱛᱟᱹᱨᱤᱠᱷ ᱠᱷᱚᱱ ᱚᱲᱟᱜ ᱚᱲᱟᱜ ᱞᱳᱠᱯᱤᱭᱟᱞ ᱥᱮᱱᱥᱟᱥ ᱚᱯᱷᱤᱥᱟᱨ ᱠᱚ ᱫᱟᱬᱟᱭᱟ᱾ ᱟᱨ ᱚᱱᱟ ᱤᱭᱟᱹᱛᱮ ᱤᱱᱟᱹ ᱚᱠᱛᱮ ᱨᱮᱫᱚ ᱜᱷᱟᱨᱚᱸᱡᱽ ᱨᱮᱱ ᱢᱩᱨᱵᱤ ᱥᱮ ᱜᱷᱟᱨᱚᱸᱡᱽ ᱨᱮᱱ ᱦᱚᱲ ᱫᱚ ᱱᱤᱛᱟᱱᱛᱚ ᱛᱟᱦᱮᱱ ᱨᱮᱭᱟᱜ ᱡᱟᱹᱨᱩᱲ ᱠᱟᱱᱟ᱾ ᱮᱱᱛᱮ ᱞᱳᱠᱯᱤᱭᱟᱞ ᱥᱮᱱᱥᱟᱥ ᱨᱮᱢ ᱟᱫ ᱞᱮᱱᱠᱷᱟᱡ ᱛᱚᱵᱮ ᱟᱭᱢᱟ ᱱᱤᱡᱮᱨ ᱦᱚᱸᱢ ᱟᱫᱚᱜᱼᱟ᱾ ᱟᱨ 10 ᱵᱚᱪᱷᱚᱨ ᱛᱟᱭᱚᱢ ᱛᱟᱭᱚᱢ ᱞᱳᱠᱯᱤᱭᱟᱞ ᱥᱮᱱᱥᱟᱥ ᱦᱩᱭᱩᱜ ᱠᱟᱱᱟ᱾ ᱴᱷᱤᱠ ᱚᱱᱠᱟ ᱜᱮ 10 ᱵᱚᱪᱷᱚᱨ ᱞᱟᱹᱜᱤᱫ ᱟᱢ ᱞᱳᱠᱯᱤᱭᱟᱞ ᱥᱮᱱᱥᱟᱥ ᱨᱮᱢ ᱟᱫ ᱞᱮᱱᱠᱷᱟᱱ ᱛᱚᱵᱮ ᱜᱤᱫᱽᱨᱟᱹ ᱠᱚ, ᱚᱞᱚᱜ ᱯᱟᱲᱦᱟᱜ ᱜᱤᱫᱽᱨᱟᱹ ᱠᱚ ᱞᱟᱹᱜᱤᱫ ᱥᱮ ᱚᱞᱚᱜ ᱯᱟᱲᱦᱟᱜ ᱡᱟᱦᱟᱸᱭ ᱠᱩᱲᱤ ᱠᱚᱲᱟ ᱠᱚ ᱞᱟᱹᱜᱤᱫ, ᱡᱮ ᱠᱚᱞᱮᱡᱽ ᱨᱮ ᱯᱟᱲᱦᱟᱜ ᱞᱟᱹᱜᱤᱫ ᱥᱮ ᱟᱭᱢᱟ ᱥᱮᱫ ᱞᱮᱠᱟᱛᱮ ᱚᱥᱩᱵᱤᱫᱷᱟ ᱦᱩᱭ ᱫᱟᱲᱮᱭᱟᱜᱼᱟ, ᱮᱰᱢᱤᱥᱚᱱ ᱨᱮᱭᱟᱜ ᱚᱥᱩᱵᱤᱫᱷᱟ ᱦᱩᱭ ᱫᱟᱲᱮᱭᱟᱜᱼᱟ, ᱥᱮ ᱚᱠᱟ ᱠᱷᱚᱱᱮᱢ ᱦᱮᱡ ᱟᱠᱟᱱᱟ, ᱩᱱᱟᱹᱜ ᱫᱤᱱ ᱫᱚ ᱚᱠᱟᱨᱮᱢ ᱛᱟᱦᱮᱸ ᱠᱟᱱᱟ, ᱪᱟᱞᱟᱣᱮᱱ ᱞᱳᱠᱯᱤᱭᱟᱞ ᱥᱮᱱᱥᱟᱥ ᱨᱮᱫᱚ ᱪᱤᱠᱟᱛᱮ ᱛᱚᱵᱮ ᱵᱟᱢ ᱛᱟᱦᱮᱸ ᱠᱟᱱᱟ? ᱟᱭᱢᱟ ᱰᱷᱮᱨ ᱱᱤᱛᱚᱜ ᱱᱤᱭᱟᱹ ᱡᱩᱜᱽ ᱨᱮᱫᱚ ᱟᱹᱰᱤ ᱞᱮᱠᱟᱱᱟᱜ ᱚᱥᱩᱵᱤᱫᱷᱟ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱟᱥᱟᱢ ᱵᱟᱝᱞᱟ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱵᱟᱰᱟᱭ ᱦᱚᱪᱚᱭᱮᱫ ᱯᱮᱭᱟ, ᱡᱮᱢᱚᱱ ᱱᱤᱭᱟᱹ ᱠᱚ ᱚᱠᱛᱮ ᱨᱮ ᱡᱮ ᱟᱜᱚᱥᱴ ᱪᱟᱸᱫᱚ ᱠᱷᱚᱱ ᱚᱲᱟᱜ ᱚᱲᱟᱜ 17 ᱟᱜᱚᱥᱴ ᱠᱷᱚᱱ, 2026 ᱨᱮ 17 ᱟᱜᱚᱥᱴ ᱠᱷᱚᱱ ᱚᱲᱟᱜ ᱚᱲᱟᱜ ᱞᱳᱠᱯᱤᱭᱟᱞ ᱥᱮᱱᱥᱟᱥ ᱚᱯᱷᱤᱥᱟᱨ ᱠᱚ ᱫᱟᱬᱟᱭᱟ, ᱡᱮᱢᱚᱱ ᱩᱱᱠᱩ ᱡᱟᱦᱟᱸ ᱞᱮᱠᱟ ᱨᱮᱦᱚᱸ ᱡᱮᱢᱚᱱ ᱚᱲᱟᱜ ᱨᱮ ᱦᱚᱲ ᱠᱚ ᱧᱟᱢ ᱠᱚ, ᱟᱨ ᱧᱟᱢ ᱠᱟᱛᱮ ᱡᱮᱢᱚᱱ ᱞᱳᱠᱯᱤᱭᱟᱞ ᱥᱮᱱᱥᱟᱥ ᱨᱮ ᱫᱚ ᱡᱟᱦᱟᱸ ᱞᱮᱠᱟ ᱨᱮᱦᱚᱸ ᱚᱞᱚᱜ ᱛᱮᱜᱮ ᱡᱟᱹᱨᱩᱲᱟ᱾ ᱟᱨ ᱥᱟᱱᱛᱟᱲ ᱞᱮᱠᱟ ᱛᱮᱫᱚ ᱪᱮᱫ ᱯᱮ ᱚᱞᱟ ᱵᱟᱯᱮ ᱚᱞᱟ, ᱚᱱᱟ ᱫᱚ ᱤᱧ ᱫᱚ ᱵᱟᱹᱧ ᱠᱚᱢᱮᱱᱴ ᱫᱟ᱾ ᱚᱱᱟ ᱫᱚ ᱟᱵᱚ ᱡᱟᱦᱟᱸᱭ ᱥᱳᱥᱟᱞ ᱣᱟᱨᱠᱟᱨ ᱠᱟᱱᱟ ᱠᱚ, ᱥᱚᱝᱜᱚᱴᱷᱚᱱ ᱢᱮᱱᱟᱜ ᱠᱚᱣᱟ, ᱪᱷᱟᱛᱨᱚ ᱥᱚᱝᱜᱚᱴᱷᱚᱱ ᱢᱮᱱᱟᱜ ᱠᱚᱣᱟ, ᱟᱹᱰᱤ ᱟᱹᱰᱤ ᱨᱚᱠᱚᱢ ᱥᱚᱝᱜᱚᱴᱷᱚᱱ ᱢᱮᱱᱟᱜᱼᱟ᱾ ᱱᱩᱠᱩ ᱥᱚᱝᱜᱚᱴᱷᱚᱱ ᱨᱮᱱ ᱦᱚᱲ ᱱᱚᱣᱟ ᱫᱚᱠᱚ ᱴᱷᱤᱠ ᱟᱵᱚᱱᱟ, ᱟᱵᱚ ᱫᱚ ᱥᱟᱨᱱᱟ ᱵᱚᱱ ᱚᱞᱚᱜᱼᱟ ᱥᱮ ᱥᱚᱱᱟᱛᱚᱱ ᱵᱚᱱ ᱚᱞᱚᱜᱼᱟ ᱥᱮ ᱦᱤᱱᱫᱩ ᱵᱚᱱ ᱚᱞᱚᱜᱼᱟ ᱥᱮ ᱥᱟᱹᱨᱤ ᱫᱷᱚᱨᱚᱢ ᱵᱚᱱ ᱚᱞᱚᱜᱼᱟ᱾ ᱟᱵᱚᱣᱟᱜ ᱟᱥᱟᱢ ᱫᱤᱥᱚᱢ ᱨᱮ ᱟᱭᱢᱟ ᱫᱚᱞ ᱥᱚᱝᱜᱚᱴᱷᱚᱱ ᱢᱮᱱᱟᱜᱼᱟ, ᱱᱤᱥᱪᱚᱭ ᱜᱮ ᱟᱨ ᱡᱟᱹᱨᱩᱲ ᱜᱮ ᱱᱩᱠᱩ ᱦᱟᱸᱜ ᱠᱚ ᱴᱷᱤᱠᱟ ᱟᱵᱚ ᱫᱚ ᱚᱠᱟᱴᱟᱜ ᱵᱚᱱ ᱚᱞ ᱞᱮᱱᱠᱷᱟᱡ ᱟᱵᱚᱣᱟᱜ ᱫᱚ ᱢᱚᱡᱽ ᱦᱩᱭᱩᱜᱼᱟ᱾ ᱮᱱᱛᱮ ᱵᱷᱟᱥᱟ ᱡᱩᱫᱟᱹ ᱜᱮ ᱛᱟᱵᱚᱱᱟ, ᱟᱠᱷᱚᱨ ᱡᱩᱫᱟᱹ ᱜᱮ ᱛᱟᱵᱚᱱᱟ, ᱟᱨ ᱥᱟᱦᱤᱛᱛᱚ ᱡᱩᱫᱟᱹ ᱜᱮᱭᱟ, ᱥᱟᱱᱟᱢᱟᱜ ᱜᱮ ᱟᱵᱚ ᱫᱚ ᱨᱤᱛᱤ ᱨᱮᱣᱟᱡᱽ ᱡᱚᱛᱚ ᱜᱮ ᱡᱩᱫᱟᱹ ᱜᱮ ᱛᱟᱵᱚᱱᱟ᱾ ᱛᱚᱵᱮ ᱡᱚᱛᱚᱣᱟᱜ ᱜᱮ ᱡᱩᱫᱟᱹ ᱜᱮ ᱠᱷᱟᱱ ᱢᱟᱹᱡᱷᱤ ᱛᱷᱟᱱ ᱢᱮᱱᱟᱜ ᱛᱟᱵᱚᱱᱟ, ᱡᱟᱦᱮᱨ ᱛᱷᱟᱱ ᱢᱮᱱᱟᱜᱼᱟ, ᱠᱷᱮᱛ ᱠᱷᱤᱨᱟᱹᱭ, ᱥᱤᱢᱟᱹ ᱴᱟᱺᱰᱤ, ᱟᱵᱜᱤ ᱵᱚᱸᱜᱟ, ᱟᱨ ᱚᱱᱠᱟᱜᱮ ᱟᱭᱢᱟ ᱰᱷᱮᱨ ᱨᱤᱛᱤ ᱱᱤᱛᱤ ᱦᱤᱱᱫᱩ ᱠᱷᱚᱡ ᱫᱚ ᱠᱚᱢᱯᱞᱤᱴᱞᱤ ᱥᱮᱯᱟᱨᱮᱴ ᱜᱮ ᱛᱟᱵᱚᱱᱟ ᱟᱵᱚ ᱫᱚ᱾ ᱦᱤᱱᱫᱩ ᱫᱷᱚᱨᱚᱢ ᱠᱷᱚᱡ ᱫᱚ ᱟᱵᱚᱣᱟᱜ ᱨᱤᱛᱤ ᱱᱤᱛᱤ ᱫᱚ ᱡᱚᱛᱚ ᱜᱮ ᱠᱚᱢᱯᱞᱤᱴ ᱮᱠᱫᱚᱢ ᱡᱩᱫᱟᱹ ᱜᱮᱭᱟ᱾ ᱠᱟᱨᱚᱱ ᱦᱤᱱᱫᱩ ᱫᱷᱚᱨᱚᱢ ᱨᱮᱫᱚ ᱢᱟᱹᱡᱷᱤ ᱛᱷᱟᱱ ᱵᱟᱹᱱᱩᱜ ᱛᱟᱠᱚᱣᱟ, ᱡᱟᱦᱮᱨ ᱛᱷᱟᱱ ᱵᱟᱹᱱᱩᱜ ᱛᱟᱠᱚᱣᱟ, ᱟᱨ ᱱᱚᱣᱟ ᱠᱷᱮᱛ ᱠᱷᱟᱹᱨᱟᱹᱭ ᱥᱤᱢᱟᱹ ᱰᱟᱹᱰᱤ ᱮᱢᱟᱱ ᱟᱜᱟ ᱯᱩᱡᱟᱹ ᱠᱚ ᱥᱮ ᱟᱨ ᱟᱭᱢᱟ ᱰᱷᱮᱨ ᱜᱮ ᱟᱜᱟ ᱯᱩᱡᱟᱹ ᱢᱮᱱᱟᱜᱼᱟ ᱥᱟᱱᱛᱟᱲ ᱥᱚᱢᱟᱡᱽ ᱨᱮᱭᱟᱜ᱾ ᱦᱤᱱᱫᱩ ᱫᱷᱚᱨᱚᱢ ᱨᱮᱫᱚ ᱱᱚᱝᱠᱟᱱ ᱟᱜᱟ ᱯᱩᱡᱟᱹ ᱫᱚ ᱵᱟᱝ ᱵᱟᱰᱟᱭ ᱠᱟᱱᱟ ᱥᱮ ᱵᱟᱝ ᱧᱮᱞ ᱛᱤᱭᱟᱹᱜ ᱠᱟᱱᱟ᱾ ᱚᱱᱟ ᱞᱮᱠᱟᱛᱮ ᱥᱟᱱᱛᱟᱞᱟᱜ ᱨᱤᱛᱤ ᱨᱮᱣᱟᱡᱽ ᱥᱮ ᱥᱟᱱᱛᱟᱞᱟᱜ ᱵᱷᱟᱥᱟ, ᱥᱟᱱᱛᱟᱞᱟᱜ ᱥᱚᱝᱥᱠᱨᱤᱛᱤ, ᱠᱚᱞᱟ ᱠᱨᱤᱥᱴᱤ ᱫᱚ ᱵᱤᱞᱠᱩᱞ ᱡᱩᱫᱟᱹ ᱜᱮᱭᱟ᱾ ᱟᱫᱚ ᱚᱱᱟ ᱛᱮᱜᱮ ᱵᱚᱱ ᱵᱩᱡᱷᱟᱹᱣᱟ ᱡᱮ ᱥᱟᱱᱛᱟᱞ ᱠᱚᱫᱚ ᱥᱮ ᱟᱹᱫᱤᱵᱟᱹᱥᱤ ᱠᱚᱫᱚ ᱯᱨᱟᱠᱨᱤᱛᱤᱠ ᱯᱩᱡᱚᱠ ᱠᱟᱱᱟ ᱠᱚ᱾ ᱯᱨᱟᱠᱨᱤᱛᱤᱠ ᱯᱩᱡᱚᱠ ᱞᱮᱠᱟ ᱛᱮᱫᱚ ᱟᱵᱚ ᱫᱚ ᱚᱠᱟᱴᱟᱜ ᱵᱚᱱ ᱚᱞᱟ, ᱟᱵᱚᱨᱮᱱ ᱱᱮᱛᱟ ᱠᱚ, ᱟᱹᱜᱩᱣᱟᱹᱱ ᱠᱚ, ᱱᱩᱠᱩ ᱦᱟᱸᱜ ᱠᱚ ᱞᱟᱹᱭ ᱴᱷᱤᱠ ᱟᱵᱚᱱᱟ᱾ ᱢᱮᱱᱠᱷᱟᱱ ᱱᱤᱭᱟᱹ ᱜᱮ ᱟᱯᱮ ᱥᱟᱱᱟᱢ ᱠᱚᱧ ᱵᱟᱲᱟᱭ ᱦᱚᱪᱚᱭᱮᱫ ᱯᱮ ᱠᱟᱱᱟ, ᱡᱮᱢᱚᱱ ᱱᱚᱣᱟ ᱞᱳᱠᱳᱯᱤᱭᱟᱞ ᱥᱮᱱᱥᱟᱥ ᱨᱮ ᱚᱠᱟ ᱞᱮᱠᱟ ᱛᱮᱦᱚᱸ ᱡᱮᱢᱚᱱ ᱟᱯᱮ ᱟᱞᱚᱯᱮ ᱯᱩᱥᱠᱩᱡᱚᱜᱼᱟ ᱟᱨ ᱱᱚᱣᱟ ᱠᱷᱚᱱ ᱵᱚᱧᱪᱤᱛ ᱟᱞᱚᱯᱮ ᱦᱩᱭᱩᱜᱼᱟ᱾ ᱱᱤᱭᱟᱹ ᱜᱮ ᱟᱯᱮ ᱥᱟᱱᱟᱢ ᱠᱚᱧ ᱵᱟᱲᱟᱭ ᱦᱚᱪᱚᱭᱮᱫ ᱯᱮ᱾ ᱛᱮᱦᱮᱧ ᱟᱥᱟ ᱯᱨᱚᱠᱟᱥ ᱥᱟᱱᱛᱟᱲᱤ ᱱᱤᱭᱩᱡᱽ ᱨᱮᱱ ᱥᱟᱱᱟᱢ ᱧᱮᱧᱮᱞᱤᱭᱟᱹ ᱠᱚ᱾ Assam Focus.